ᱴᱤᱯ ᱫᱚᱥᱠᱚᱛ ᱟᱠᱟᱫᱟ ᱠᱚ, ᱟᱛᱳ ᱨᱮ ᱜᱟᱞᱢᱟᱨᱟᱣ ᱦᱩᱭᱱᱟ᱾ ᱟᱞᱮ ᱞᱮ ᱢᱮᱱ ᱠᱮᱫᱟ, ᱟᱪᱪᱷᱟ, ᱡᱚ ᱜᱮ ᱛᱤᱱᱟᱹᱜ ᱯᱟᱭᱥᱟᱢ ᱩᱰᱩᱝ ᱟᱠᱟᱫᱟ ᱥᱮᱢ ᱡᱚᱢ ᱡᱟᱨᱣᱟ ᱟᱠᱟᱫᱟ, ᱚᱱᱟ ᱨᱮᱭᱟᱜ ᱞᱮ ᱥᱚᱝ ᱩᱰᱩᱝ ᱟᱭᱟ᱾ ᱥᱚᱝ ᱩᱰᱩᱝ ᱟᱭᱟᱞᱮ ᱟᱨ ᱪᱟᱵᱟᱭᱮᱱᱟ, ᱵᱟᱫ ᱵᱟᱹᱠᱤ ᱟᱞᱮᱭᱟᱜ ᱦᱩᱭᱩᱜᱼᱟ᱾ ᱚᱱᱠᱟ ᱞᱮ ᱢᱮᱱ ᱠᱮᱫᱟ ᱢᱚᱬᱮ ᱦᱚᱲ ᱴᱷᱮᱡ᱾ ᱛᱚᱵᱮ ᱢᱚᱬᱮ ᱦᱚᱲ ᱠᱚ ᱢᱮᱱ ᱠᱮᱫᱟ, ᱟᱞᱮ ᱫᱚ ᱡᱚᱛᱚ ᱡᱚᱢᱤᱱ ᱨᱮᱭᱟᱜ ᱞᱮ ᱫᱚᱥᱠᱚᱛ ᱟᱠᱟᱫᱟ᱾ ᱛᱚᱵᱮ ᱚᱱᱠᱟ ᱠᱚ ᱢᱮᱱ ᱠᱮᱫ ᱠᱷᱟᱡ ᱟᱞᱮ ᱵᱟᱞᱮ ᱨᱟᱹᱡᱤ ᱞᱮᱱᱟ᱾ ᱢᱮᱱ ᱠᱮᱫᱟᱞᱮ, ᱵᱟᱝ, ᱛᱚᱵᱮ ᱟᱞᱮ ᱫᱚ ᱪᱮᱛᱟᱱ ᱛᱮᱜᱮ ᱞᱮ ᱧᱮᱞᱟ᱾ ᱡᱚᱦᱟᱨ ᱥᱟᱱᱟᱢ ᱠᱚ, ᱟᱨ ᱟᱯᱮ ᱯᱮ ᱧᱮᱧᱮᱞ ᱠᱟᱱᱟ ᱱᱚᱣᱟ ᱚᱱᱛᱚᱨ ᱟᱹᱨᱥᱤ ᱨᱮ᱾ ᱟᱨ ᱛᱮᱦᱮᱧ ᱤᱧ ᱦᱮᱡ ᱟᱠᱟᱱᱟ ᱱᱚᱰᱮ, ᱡᱟᱦᱟᱸ ᱫᱚ ᱱᱚᱰᱮ ᱢᱟᱜᱷᱟᱣᱟ ᱚᱱᱩᱢᱚᱱᱰᱚᱞ ᱠᱟᱱᱟ᱾ ᱟᱨ ᱱᱚᱰᱮ ᱜᱤᱧ ᱦᱮᱡ ᱟᱠᱟᱱᱟ᱾ ᱟᱨ ᱱᱚᱰᱮ ᱱᱩᱠᱩ ᱱᱟᱦᱟᱜ ᱮᱠᱮᱱ ᱜᱚᱜᱚ ᱛᱟᱠᱚ ᱢᱮᱱᱟᱜ ᱠᱚᱣᱟ᱾ ᱟᱨ ᱱᱩᱠᱩ ᱱᱚᱰᱮ ᱜᱚᱜᱚ ᱛᱟᱠᱚ ᱮᱠᱮᱱ ᱪᱮᱫ ᱞᱟᱹᱜᱤᱫ ᱠᱚ ᱦᱮᱡ ᱟᱠᱟᱱᱟ, ᱱᱚᱣᱟ ᱜᱮ ᱵᱟᱲᱟᱭ ᱞᱟᱹᱜᱤᱫ ᱤᱧ ᱠᱩᱨᱩᱢᱩᱴᱩᱭᱟ᱾ ᱡᱚᱦᱟᱨ ᱜᱮ᱾ ᱞᱟᱦᱟᱨᱮ ᱡᱚᱦᱟᱨ ᱜᱮ᱾ ᱟᱢᱟᱜ ᱧᱩᱛᱩᱢ ᱞᱟᱹᱭ ᱢᱮ᱾ ᱤᱧᱟᱹᱜ ᱧᱩᱛᱩᱢ ᱡᱟᱹᱡᱤ ᱠᱤᱥᱠᱩ᱾ ᱟᱨ ᱟᱛᱳ ᱫᱚ ᱠᱟᱨᱢᱟᱴᱟᱹᱱ᱾ ᱠᱟᱨᱢᱟᱴᱟᱹᱱ᱾ ᱦᱮᱸ, ᱟᱨ ᱵᱞᱚᱠ? ᱵᱞᱚᱠ ᱫᱚ ᱵᱳᱣᱟᱲᱤ ᱯᱟᱲᱟᱜ ᱠᱟᱱᱟ᱾ ᱵᱳᱣᱟᱲᱤ᱾ ᱦᱮᱸ᱾ ᱟᱨ ᱚᱱᱩᱢᱚᱱᱰᱚᱞ ᱢᱟ ᱱᱚᱰᱮ ᱢᱟᱦᱜᱟᱸᱣ᱾ ᱦᱮᱸ, ᱚᱱᱩᱢᱚᱱᱰᱚᱞ ᱢᱟ᱾ ᱟᱨ ᱡᱮᱞᱟ ᱜᱳᱰᱰᱟ, ᱦᱮᱸ? ᱦᱮᱸ᱾ ᱟᱢᱟᱜ ᱧᱩᱛᱩᱢ? ᱤᱧᱟᱹᱜ ᱧᱩᱛᱩᱢ ᱢᱟᱞᱚᱛᱤ ᱠᱤᱥᱠᱩ᱾ ᱢᱟᱞᱚᱛᱤ ᱠᱤᱥᱠᱩ᱾ ᱦᱮᱸ᱾ ᱟᱨ ᱦᱚᱸᱜᱼᱚᱭ ᱠᱟᱨᱢᱟ ᱟᱹᱛᱩ ᱠᱷᱚᱡ ᱤᱧ ᱦᱮᱡ ᱟᱠᱟᱱᱟ᱾ ᱟᱢ ᱦᱚᱸ ᱠᱟᱨᱢᱟ ᱨᱮᱱ ᱜᱮ? ᱦᱮᱸ, ᱦᱮᱸ᱾ ᱟᱫᱚ ᱧᱟᱛᱭᱟ ᱠᱟᱱᱟᱞᱮ᱾ ᱧᱟᱛᱭᱟ ᱠᱟᱱᱟᱞᱤᱧ, ᱧᱟᱛᱭᱟ ᱠᱟᱱᱟᱞᱤᱧ᱾ ᱧᱟᱛᱭᱟ ᱠᱟᱱᱟ ᱵᱮᱱ? ᱦᱮᱸ᱾ ᱟᱪᱪᱷᱟ᱾ ᱟᱞᱮ ᱯᱮᱱᱮ ᱧᱟᱛᱭᱟ ᱠᱟᱱᱟᱞᱮ᱾ ᱦᱮᱸ, ᱱᱩᱭ ᱦᱚᱸ? ᱦᱮᱸ᱾ ᱟᱯᱮ ᱡᱚᱛᱚ ᱧᱟᱛᱭᱟ ᱠᱟᱱᱟ ᱫᱚ ᱵᱚᱭᱦᱟ ᱦᱟᱲᱟᱢ ᱧᱟᱛᱭᱟ, ᱟᱨ ᱟᱹᱞᱤᱧ ᱫᱚ ᱢᱤ ᱧᱟᱛᱭᱟ᱾ ᱢᱤ ᱧᱟᱛᱭᱟ᱾ ᱟᱪᱪᱷᱟ᱾ ᱤᱧ ᱫᱚ ᱠᱟᱹᱱᱟᱹᱧ ᱢᱟᱹᱡᱽᱞᱟᱹᱭᱤᱡ ᱨᱮᱱ, ᱱᱩᱠᱤᱱ ᱫᱚ ᱠᱟᱱᱟ ᱠᱤᱱ ᱥᱟᱹᱭᱰᱟᱹᱭᱤᱡ ᱨᱮᱱ᱾ ᱦᱮᱸ, ᱟᱪᱪᱷᱟ᱾ ᱟᱫᱚ ᱟᱞᱮ ᱫᱚ ᱱᱚᱣᱟ ᱜᱮ ᱟᱹᱰᱤ ᱨᱮᱸᱜᱮᱡ᱾ ᱟᱞᱮ ᱫᱚ ᱟᱪᱪᱷᱟ, ᱱᱚᱰᱮ ᱱᱚᱜᱼᱚᱭ ᱟᱯᱮ ᱮᱠᱮᱱ ᱜᱚᱜᱚ ᱛᱟᱠᱚ ᱯᱮ ᱦᱮᱡ ᱟᱠᱟᱱᱟ᱾ ᱦᱮᱸ᱾ ᱟᱫᱚ ᱵᱟᱵᱟ ᱛᱟᱠᱚ ᱫᱚ ᱵᱟᱹᱱᱩᱜ ᱠᱚᱛᱮ ᱥᱮ ᱪᱮᱫ ᱞᱮᱠᱟ? ᱵᱟᱵᱟ ᱛᱟᱠᱚ ᱫᱚ ᱠᱟᱹᱢᱤ ᱠᱚ ᱪᱟᱞᱟᱣ ᱠᱟᱱᱟ᱾ ᱱᱚᱜᱼᱚᱭ ᱟᱞᱮ ᱫᱚ ᱨᱮᱸᱜᱮᱡ ᱦᱚᱲ᱾ ᱟᱫᱚ ᱵᱟᱞᱮ ᱠᱟᱹᱢᱤ ᱞᱮᱠᱷᱟᱡ ᱪᱤᱠᱟ ᱛᱮᱞᱮ ᱡᱚᱢᱟ? ᱟᱪᱪᱷᱟ᱾ ᱟᱨ ᱱᱚᱜᱼᱚᱭ ᱟᱞᱮ ᱫᱚ ᱡᱟᱭᱜᱟ ᱵᱟᱨᱮ ᱛᱮᱞᱮ ᱦᱮᱡ ᱟᱠᱟᱱᱟ᱾ ᱡᱟᱭᱜᱟ ᱵᱟᱨᱮᱛᱮ? ᱦᱮᱸ, ᱡᱟᱭᱜᱟ ᱵᱚᱞᱮ ᱯᱟᱸᱪᱴᱤ ᱦᱟᱲᱟᱢ ᱟᱠᱚ, ᱵᱟᱵᱟ ᱛᱟᱠᱚ᱾ ᱟᱪᱪᱷᱟ᱾ ᱟᱫᱚ ᱢᱤᱫᱴᱮᱡ ᱠᱟᱹᱴᱤᱡ ᱩᱛᱟᱹᱨᱤᱡ ᱵᱟᱵᱟ, ᱠᱟᱹᱴᱤᱡ ᱩᱛᱟᱹᱨᱤᱡ ᱠᱷᱚᱡ ᱞᱟᱹᱴᱩᱭᱤᱡ ᱵᱟᱵᱟ ᱨᱮᱱ ᱫᱚ ᱜᱤᱫᱟᱹᱨ ᱯᱤᱫᱟᱹᱨ ᱯᱚᱨᱤᱵᱟᱨ ᱠᱚ ᱵᱟᱹᱱᱩᱜ ᱠᱚᱣᱟ᱾ ᱟᱪᱪᱷᱟ᱾ ᱟᱫᱚ ᱩᱱᱤ ᱜᱮ ᱵᱚᱞᱮ ᱚᱱᱟ ᱥᱚᱲᱚᱠ ᱟᱲᱮ ᱨᱮᱭᱟᱜ ᱡᱟᱭᱜᱟᱭ ᱟᱹᱠᱷᱨᱤᱧ ᱠᱮᱫᱟ᱾ ᱟᱹᱠᱷᱨᱤᱧ ᱠᱮᱫᱟ᱾ ᱟᱞᱮ ᱫᱚ ᱵᱟᱭ ᱠᱩᱞᱤ ᱞᱮᱫ ᱞᱮᱭᱟ ᱟᱨ ᱵᱟᱞᱮ ᱵᱟᱰᱟᱭᱟ᱾ ᱟᱪᱪᱷᱟ᱾ ᱟᱫᱚ ᱟᱛᱳ ᱨᱮᱱ ᱢᱚᱬᱮ ᱦᱚᱲ ᱠᱚ, ᱩᱱᱠᱩ ᱠᱚᱠᱚ ᱫᱚᱥᱠᱚᱛ ᱠᱮᱫᱟ᱾ ᱚᱱᱟ ᱦᱚᱸ ᱵᱟᱞᱮ ᱵᱟᱰᱟᱭᱟ, ᱟᱞᱮ ᱢᱟ ᱠᱟᱹᱢᱤ ᱫᱤᱥᱚᱢ ᱞᱮ ᱪᱟᱞᱟᱣ ᱟᱠᱟᱱ ᱛᱟᱦᱮᱸᱫ᱾ ᱡᱚᱛᱚ ᱦᱚᱲ? ᱦᱮᱸ, ᱟᱪᱪᱷᱟ᱾ ᱱᱩᱠᱩ ᱫᱚ ᱫᱤᱨᱟᱹ ᱟᱨ ᱟᱹᱞᱤᱧ ᱢᱟ ᱠᱮᱨᱞᱟ ᱞᱤᱧ ᱥᱮᱱ ᱟᱠᱟᱱ ᱛᱟᱦᱮᱸᱫ᱾ ᱟᱪᱪᱷᱟ᱾ ᱛᱚᱵᱮ ᱯᱷᱳᱱ ᱟᱫ ᱞᱤᱧᱟᱹ ᱠᱚ, "ᱦᱤᱡᱩᱜ ᱵᱮᱱ, ᱡᱟᱭᱜᱟ ᱠᱚ ᱟᱹᱠᱷᱨᱤᱧ ᱠᱮᱫᱟ, ᱫᱚᱥᱠᱚᱛ ᱦᱩᱭᱱᱟ᱾" ᱛᱚᱵᱮ ᱚᱱᱮ ᱞᱤᱧ ᱦᱮᱡ ᱮᱱᱟ᱾ ᱟᱨ ᱟᱛᱳ ᱨᱮᱱ ᱦᱚᱲ ᱵᱟᱭᱴᱷᱚᱠ ᱦᱩᱭᱱᱟ, ᱜᱟᱞᱢᱟᱨᱟᱣ ᱠᱮᱫᱟᱞᱮ᱾ ᱟᱞᱮ ᱞᱮ ᱢᱮᱱ ᱠᱮᱫᱟ, "ᱪᱮᱫᱟᱜ ᱡᱟᱣᱠᱟᱢ ᱟᱹᱠᱷᱨᱤᱧ ᱠᱮᱫᱟ?" ᱟᱫᱚᱭ ᱢᱮᱱ ᱠᱮᱫᱟ, "ᱦᱮᱸ, ᱟᱹᱠᱷᱨᱤᱧ ᱠᱤᱫᱟᱹᱧ, ᱨᱩᱣᱟᱹᱭᱮᱱᱟᱹᱧ", ᱚᱱᱠᱟ ᱦᱟᱱᱟ ᱱᱚᱣᱟᱭ ᱨᱚᱲ ᱮᱫᱟ᱾ ᱟᱫᱚᱞᱮ ᱢᱮᱱᱫᱟ, "ᱵᱮᱡᱟᱭᱮᱢ ᱨᱩᱣᱟᱹᱭᱮᱱ, ᱟᱞᱮ ᱫᱚ ᱵᱟᱞᱮ ᱵᱟᱰᱟᱭ᱾" ᱟᱪᱪᱷᱟ, ᱚᱱᱟ ᱫᱚ ᱚᱠᱚᱭ ᱴᱷᱮᱡ ᱟᱹᱠᱷᱨᱤᱧ ᱠᱮᱫᱟ? ᱚᱱᱟ ᱫᱚ ᱵᱟᱜᱽᱢᱟᱨᱟ ᱨᱮᱱ ᱱᱟᱨᱟᱭᱚᱱ ᱢᱟᱨᱟᱱᱰᱤ ᱠᱟᱱᱟᱭ, ᱥᱚᱲᱚᱠ ᱚᱲᱟᱜ ᱨᱮᱜᱮ, ᱥᱚᱲᱚᱠ ᱟᱲᱮ ᱨᱮᱜᱮ ᱚᱲᱟᱜ ᱠᱟᱱᱟ᱾ ᱟᱪᱪᱷᱟ, ᱦᱚᱲ ᱴᱷᱮᱡ ᱜᱮ? ᱦᱚᱲ ᱴᱷᱮᱡ ᱜᱮ, ᱦᱚᱲᱟᱜ, ᱟᱞᱮ ᱜᱩᱛᱤᱭᱟᱹ ᱨᱮᱱ ᱜᱮᱠᱚ ᱟᱹᱠᱷᱨᱤᱧ ᱟᱠᱟᱫᱟ᱾ ᱩᱱᱠᱩᱣᱟᱜ ᱡᱟᱹᱢᱤᱱ ᱨᱮᱜᱮ ᱚᱲᱟᱜ ᱠᱟᱱᱟ, ᱟᱨ ᱚᱸᱰᱮ ᱦᱚᱸ ᱟᱞᱮ ᱜᱩᱛᱤᱭᱟᱹ ᱠᱟᱱ ᱛᱟᱞᱮ, ᱥᱟᱴᱞᱮ ᱜᱮ ᱛᱟᱞᱮᱭᱟ ᱟᱞᱮᱭᱟᱜ ᱠᱷᱮᱛ᱾ ᱦᱮᱸ᱾ ᱟᱫᱚ ᱞᱟᱦᱟ ᱫᱚ ᱚᱱᱟ ᱦᱚᱸ ᱵᱟᱞᱮ ᱵᱟᱰᱟᱭᱟ ᱟᱞᱮ ᱫᱚ, ᱞᱟᱦᱟ ᱫᱚ 6000 ᱛᱮ ᱥᱩᱫ ᱥᱟᱴᱷᱟᱭ ᱥᱟᱴᱷᱟᱣ ᱟᱠᱟᱫ ᱛᱟᱦᱮᱸᱜᱼᱟ᱾ ᱟᱪᱪᱷᱟ᱾ ᱥᱩᱫ ᱥᱟᱴᱷᱟᱭ ᱥᱟᱴᱷᱟᱣ ᱟᱠᱟᱫ ᱛᱟᱦᱮᱸᱫ ᱛᱮ ᱩᱱᱤ ᱫᱚᱭ ᱡᱚᱡᱚᱢ ᱠᱟᱱᱟᱭ, ᱡᱚᱡᱚᱢ ᱠᱟᱱᱟᱭ᱾ ᱟᱫᱚ ᱱᱩᱭ ᱫᱚ ᱟᱭᱟᱜ ᱢᱮᱱ ᱫᱚ ᱵᱚᱞᱮ ᱤᱧ ᱫᱚᱧ ᱠᱚᱭ ᱤᱫᱤᱭᱮᱫᱮᱭᱟ, ᱠᱚᱭ ᱤᱫᱤᱭᱮᱫᱤᱭᱟᱹᱧ᱾ ᱟᱫᱚ ᱚᱱᱮ ᱛᱟᱭᱚᱢ ᱛᱮᱫᱚᱭ ᱢᱮᱱᱫᱟᱧ ᱟᱹᱠᱷᱨᱤᱧᱟ, ᱟᱹᱠᱷᱨᱤᱧᱟᱹᱧ᱾ ᱟᱨ ᱦᱟᱛᱟᱣ ᱵᱟᱞᱟ ᱫᱚᱭ ᱢᱮᱱᱫᱟ ᱤᱧ ᱫᱚᱧ ᱦᱟᱛᱟᱣ ᱛᱮ, ᱤᱧ ᱫᱚ ᱯᱚᱭᱥᱟᱧ ᱮᱢᱟᱭ ᱠᱟᱱᱟ᱾ ᱟᱪᱪᱷᱟ᱾ ᱮᱢᱟᱭ ᱠᱟᱹᱱᱟᱹᱧ᱾ ᱟᱫᱚ ᱚᱱᱠᱟ ᱞᱮᱠᱟᱛᱮ ᱛᱟᱭᱚᱢ ᱛᱮᱫᱚ ᱩᱱᱤ ᱦᱟᱛᱟᱣ ᱵᱟᱞᱟ ᱫᱚ ᱡᱟᱹᱱᱤᱡ ᱮ ᱢᱮᱱ ᱠᱮᱫᱟ, "ᱤᱧ ᱫᱚ ᱫᱮᱱ ᱛᱩ ᱫᱚᱥᱠᱚᱛᱟᱹᱧ ᱢᱮ ᱟᱨ ᱡᱟᱭᱜᱟ ᱥᱚᱝ ᱟᱹᱧ ᱢᱮ᱾" ᱚᱱᱠᱟ ᱠᱮᱫ ᱠᱷᱟᱡ ᱮ, ᱛᱚᱵᱮ ᱚᱱᱮ ᱟᱛᱳ ᱨᱮᱱᱮ ᱦᱚᱦᱚᱣᱟᱫ ᱠᱚᱣᱟ ᱟᱨ ᱠᱚ ᱟᱞᱮ ᱵᱤᱱᱟᱹ ᱯᱩᱪᱷᱟᱹᱣ, ᱟᱞᱮ ᱵᱤᱱᱟᱹ ᱵᱟᱰᱟᱭ ᱟᱛᱳ ᱨᱮᱱ ᱠᱚ ᱴᱤᱯ ᱫᱚᱥᱠᱚᱛ ᱟᱠᱟᱫᱟ᱾ ᱴᱤᱯ ᱫᱚᱥᱠᱚᱛ ᱟᱠᱟᱫᱟ ᱠᱚ, ᱟᱛᱳ ᱨᱮ ᱜᱟᱞᱢᱟᱨᱟᱣ ᱦᱩᱭᱱᱟ᱾ ᱟᱞᱮ ᱞᱮ ᱢᱮᱱ ᱠᱮᱫᱟ, "ᱟᱪᱪᱷᱟ, ᱡᱚ ᱜᱮ ᱛᱤᱱᱟᱹᱜ ᱯᱟᱭᱥᱟᱢ ᱩᱰᱩᱝ ᱟᱠᱟᱫᱟ ᱥᱮᱢ ᱡᱚᱢ ᱡᱟᱨᱣᱟ ᱟᱠᱟᱫᱟ, ᱚᱱᱟ ᱨᱮᱭᱟᱜ ᱞᱮ ᱥᱚᱝ ᱩᱰᱩᱝ ᱟᱭᱟ᱾ ᱥᱚᱝ ᱩᱰᱩᱝ ᱟᱭᱟᱞᱮ ᱟᱨ ᱪᱟᱵᱟᱭᱮᱱᱟ, ᱵᱟᱫ ᱵᱟᱹᱠᱤ ᱟᱞᱮᱭᱟᱜ ᱦᱩᱭᱩᱜᱼᱟ᱾" ᱚᱱᱠᱟ ᱞᱮ ᱢᱮᱱ ᱠᱮᱫᱟ ᱢᱚᱬᱮ ᱦᱚᱲ ᱴᱷᱮᱡ᱾ ᱛᱚᱵᱮ ᱢᱚᱬᱮ ᱦᱚᱲ ᱠᱚ ᱢᱮᱱ ᱠᱮᱫᱟ, "ᱟᱞᱮ ᱫᱚ ᱡᱚᱛᱚ ᱡᱚᱢᱤᱱ ᱨᱮᱭᱟᱜ ᱞᱮ ᱫᱚᱥᱠᱚᱛ ᱟᱠᱟᱫᱟ᱾" ᱛᱚᱵᱮ ᱚᱱᱠᱟ ᱠᱚ ᱢᱮᱱ ᱠᱮᱫ ᱠᱷᱟᱡ ᱟᱞᱮ ᱵᱟᱞᱮ ᱨᱟᱹᱡᱤ ᱞᱮᱱᱟ᱾ ᱢᱮᱱ ᱠᱮᱫᱟᱞᱮ, "ᱵᱟᱝ, ᱛᱚᱵᱮ ᱟᱞᱮ ᱫᱚ ᱪᱮᱛᱟᱱ ᱛᱮᱜᱮ ᱞᱮ ᱧᱮᱞᱟ, ᱵᱚᱞᱮ ᱟᱯᱮ ᱟᱛᱳ ᱦᱚᱲ ᱵᱟᱯᱮ ᱯᱷᱚᱥᱞᱟ ᱫᱟᱲᱮᱭᱟᱜᱼᱟ᱾" ᱵᱟᱠᱚ ᱟᱲᱟᱜ ᱞᱮ ᱠᱟᱱᱟ᱾ ᱛᱚᱵᱮ ᱩᱱᱠᱩ ᱦᱚᱸ ᱵᱟᱠᱚ ᱟᱲᱟᱜ ᱞᱮ ᱠᱷᱟᱡ, ᱛᱚᱵᱮ ᱟᱞᱮ ᱦᱚᱸ ᱵᱟᱞᱮ ᱟᱲᱟᱜ ᱮᱫᱟ᱾ ᱟᱫᱚ ᱚᱱᱟ ᱤᱭᱟᱹᱛᱮ ᱟᱯᱮ ᱴᱷᱮᱡ ᱞᱮ ᱱᱮᱦᱚᱨᱚᱜ ᱠᱟᱱᱟ, ᱟᱥᱯᱟᱥ ᱨᱮᱱ, ᱡᱮᱢᱚᱱ ᱱᱚᱣᱟ ᱟᱞᱚ ᱟᱹᱠᱷᱨᱤᱧᱚᱜ, ᱚᱱᱟ ᱞᱟᱹᱜᱤᱫ ᱞᱮ ᱱᱮᱦᱚᱨᱚᱜ ᱠᱟᱱᱟ ᱟᱨ ᱵᱟᱞᱮ ᱟᱲᱟᱜᱟ, ᱟᱨ ᱡᱮᱢᱚᱱ ᱱᱚᱣᱟ ᱯᱷᱟᱥᱞᱟᱜ ᱛᱟᱞᱮ᱾ ᱟᱫᱚ ᱡᱟᱦᱟᱸ ᱚᱱᱮᱢ ᱢᱮᱱ ᱠᱮᱫ, ᱱᱟᱨᱟᱭᱚᱱ ᱪᱤᱞᱤ? ᱱᱟᱨᱟᱭᱚᱱ? ᱱᱟᱨᱟᱭᱚᱱ ᱢᱟᱨᱰᱤ᱾ ᱱᱟᱨᱟᱭᱚᱱ ᱢᱟᱨᱟᱱᱰᱤ᱾ ᱟᱫᱚ ᱩᱱᱤ ᱫᱚᱭ ᱡᱟᱦᱟᱸ ᱩᱱᱤ ᱟᱹᱠᱷᱨᱤᱧᱮᱫ ᱠᱟᱱ, ᱚᱱᱟ ᱨᱮᱫᱚᱭ ᱚᱲᱟᱜ ᱪᱩᱠᱟᱹᱣ ᱠᱟᱫᱟ ᱥᱮ ᱪᱮᱫ ᱞᱮᱠᱟ? ᱵᱟᱭ ᱚᱲᱟᱜ ᱪᱩᱠᱟᱹᱣ ᱠᱟᱫᱟ, ᱠᱷᱩᱱᱴᱤ ᱵᱤᱫ ᱟᱠᱟᱫᱟ᱾ ᱠᱷᱩᱱᱴᱤ ᱵᱤᱫ ᱠᱟᱫᱟ᱾ ᱦᱮᱸ, ᱠᱷᱩᱱᱴᱤ ᱫᱚᱭ ᱵᱤᱫ ᱟᱠᱟᱫᱟ᱾ ᱵᱚᱞᱮ ᱟᱨᱦᱚᱸ ᱜᱩᱛᱤᱭᱟᱹ ᱨᱮᱱ ᱠᱚ ᱟᱹᱠᱷᱨᱤᱧ ᱟᱠᱟᱫᱟ, ᱚᱱᱟ ᱵᱚᱜᱚᱞ ᱨᱮᱭ ᱚᱲᱟᱜ ᱟᱠᱟᱫᱟ᱾ ᱟᱫᱚ ᱮᱱᱛᱮ ᱜᱩᱛᱤᱭᱟᱹ ᱠᱟᱱ ᱛᱮᱫᱚ ᱞᱮ ᱮᱱᱛᱮ ᱯᱟᱱᱛᱤ ᱜᱮᱛᱟᱞᱮᱭᱟ᱾ ᱢᱤᱫᱴᱷᱮᱡ ᱜᱮᱛᱟᱞᱮᱭᱟ᱾ ᱢᱤᱫᱴᱷᱮᱡ ᱜᱮᱛᱟᱞᱮᱭᱟ᱾ ᱟᱫᱚ ᱤᱱᱟᱹ ᱯᱟᱱᱛᱤ ᱨᱮᱭᱟᱜ ᱜᱮ ᱟᱹᱠᱷᱨᱤᱧ ᱫᱟᱭ ᱵᱚᱞᱮ ᱩᱱᱤ, ᱚᱱᱟ ᱯᱟᱱᱛᱤ ᱨᱮᱫᱚᱭ ᱚᱲᱟᱜ ᱟᱠᱟᱫᱟ᱾ ᱟᱯᱮ ᱜᱩᱛᱤᱭᱟᱹ ᱨᱮᱱ ᱜᱮ ᱞᱟᱦᱟ ᱨᱮᱠᱚ ᱟᱹᱠᱷᱨᱤᱧ ᱪᱩᱠᱟᱹᱣ ᱠᱟᱫᱟ᱾ ᱦᱮᱸ, ᱚᱸᱰᱮ ᱫᱚ ᱚᱲᱟᱜ ᱟᱠᱟᱫᱟ᱾ ᱦᱮᱸ, ᱚᱲᱟᱜ ᱟᱠᱟᱫᱟᱭ᱾ ᱟᱨ ᱟᱞᱮ ᱫᱚ ᱚᱱᱟ ᱯᱷᱮᱰ ᱨᱮᱜᱮ ᱠᱷᱮᱛ ᱢᱮᱱᱟᱜ ᱛᱟᱞᱮᱭᱟ, ᱚᱸᱰᱮ ᱜᱮ ᱢᱤᱫᱴᱷᱮᱡ ᱨᱮᱜᱮ ᱮᱱᱛᱮ᱾ ᱛᱚ ᱚᱸᱰᱮ ᱜᱮ ᱵᱚᱞᱮ ᱩᱱᱤ ᱫᱚ ᱟᱨᱦᱚᱸᱭ ᱢᱮᱱᱫᱟᱧ ᱦᱟᱛᱟᱣᱟ ᱟᱨ ᱚᱸᱰᱮ ᱜᱮ ᱚᱲᱟᱜᱟ᱾ ᱟᱫᱚ ᱟᱞᱮ ᱞᱮ ᱵᱟᱰᱟᱭ ᱠᱮᱫ ᱠᱷᱟᱡ ᱫᱚᱞᱮ ᱨᱚᱠᱟᱣᱟ, ᱵᱟᱞᱮ ᱟᱲᱟᱜᱟ ᱟᱨ ᱵᱟᱞᱮ ᱟᱹᱠᱷᱨᱤᱧ ᱦᱚᱪᱚᱣᱟᱭᱟ᱾ ᱟᱫᱚ ᱚᱸᱰᱮ ᱫᱚ ᱡᱟᱦᱟᱸ ᱱᱤᱛᱚᱜ ᱠᱷᱩᱱᱴᱤ ᱠᱚᱭ ᱵᱤᱫ ᱟᱠᱟᱫᱟ, ᱟᱫᱚ ᱪᱮᱫ ᱚᱱᱟ ᱯᱮ ᱨᱚᱠᱟᱣ ᱟᱠᱟᱫᱮᱭᱟ ᱥᱮ ᱪᱮᱫ? ᱨᱚᱠᱟᱣ ᱟᱠᱟᱫᱮᱭᱟᱞᱮ ᱵᱚᱞᱮ, ᱢᱮᱛᱟᱣ ᱫᱮ ᱛᱟᱦᱮᱸ ᱚᱲᱟᱜ ᱞᱟᱹᱜᱤᱫ ᱠᱷᱩᱱᱴᱤ ᱫᱚ ᱵᱟᱭ ᱵᱤᱫ ᱟᱠᱟᱫᱟ, ᱚᱱᱮ ᱠᱚ ᱦᱟᱛᱟᱣ ᱠᱤᱫᱟᱹᱧ, ᱚᱱᱟ ᱨᱮᱭᱟᱜ ᱠᱷᱩᱱᱴᱤᱭ ᱵᱤᱫ ᱟᱠᱟᱫᱟ᱾ ᱦᱮᱸ᱾ ᱟᱫᱚ ᱩᱱᱤ ᱫᱚ ᱵᱟᱯᱮ ᱢᱮᱱ ᱠᱟᱣᱫᱮᱭᱟ ᱱᱚᱰᱮ ᱫᱚ ᱵᱟᱞᱮ ᱤᱭᱟᱹ ᱚᱱᱟ ᱟᱡ ᱛᱮᱫ ᱫᱚ ᱵᱟᱞᱮ ᱢᱮᱱ ᱟᱠᱟᱫᱮᱭᱟ ᱥᱮ, ᱟᱡ ᱦᱚᱸ ᱵᱟᱭ ᱠᱩᱞᱤ ᱟᱠᱟᱫ ᱞᱮᱭᱟ ᱵᱚᱞᱮ ᱤᱧ ᱫᱚ ᱦᱟᱛᱟᱣ ᱛᱟᱯᱮ ᱜᱤᱭᱟᱹᱧ᱾ ᱚᱱᱟ ᱫᱚ ᱵᱟᱯᱮ ᱜᱟᱞᱢᱟᱨᱟᱣ ᱠᱟᱱᱟ? ᱩᱱᱤ ᱥᱚᱸᱜᱮ ᱫᱚ ᱧᱟᱯᱟᱢ ᱫᱚ ᱵᱟᱝ ᱦᱩᱭ ᱠᱟᱱᱟ? ᱵᱟᱝ, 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 ᱵᱟᱝ ᱦᱩᱭ ᱠᱟᱱᱟ᱾ ᱵᱚᱞᱮ ᱞᱟᱦᱟ ᱧᱚᱜ ᱨᱮ ᱵᱟᱹᱦᱩ ᱠᱩᱲᱤᱧ ᱧᱟᱯᱟᱢ ᱠᱮᱫᱮᱭᱟ ᱟᱨᱤᱧ ᱢᱮᱛᱟᱭ ᱠᱟᱱᱟ, ᱫᱟ ᱵᱟᱹᱦᱩ, ᱪᱮᱫ ᱞᱮᱠᱟᱧ ᱟᱸᱡᱚᱢᱮᱫ ᱠᱟᱱ, ᱥᱟᱹᱨᱤ ᱥᱟᱹᱨᱤ ᱯᱟᱭᱥᱟᱢ ᱟᱛᱟᱝ, ᱮᱢ ᱠᱟᱣᱟᱫᱮᱭᱟ? ᱟᱫᱚᱭ ᱢᱮᱱᱫᱟ, ᱦᱮᱸ, ᱮᱢ ᱠᱟᱣᱟᱫᱮ ᱜᱤᱭᱟᱹᱧ᱾ ᱢᱮᱱᱫᱟᱭ ᱟᱹᱠᱷᱨᱤᱧᱟᱹᱧ, ᱚᱱᱟᱛᱮ ᱤᱧ ᱫᱚᱧ ᱮᱢ ᱠᱟᱣᱫᱮᱭᱟ, ᱦᱟᱛᱟᱣᱤᱡ ᱠᱟᱱ ᱛᱮᱫᱚᱧ᱾ ᱟᱫᱚᱧ ᱢᱮᱛᱟᱭ ᱠᱟᱱᱟ, ᱟᱞᱮ ᱫᱚ ᱟᱭᱢᱟ ᱵᱚᱭᱦᱟ ᱠᱟᱱᱟᱞᱮ ᱵᱟᱹᱦᱩ, ᱵᱟᱞᱮ ᱟᱹᱠᱷᱨᱤᱧᱟ ᱟᱨ ᱥᱟᱞᱦᱟ ᱵᱟᱹᱱᱩᱜ ᱞᱮᱭᱟ᱾ ᱟᱫᱚ ᱩᱱᱨᱮᱭ ᱢᱮᱱ ᱠᱮᱫᱟ ᱵᱚᱞᱮ, ᱤᱧ ᱫᱚ ᱦᱟᱛᱟᱣ ᱠᱟᱛᱮ ᱤᱧ ᱫᱮᱠᱷᱟᱣ ᱟᱢᱟ᱾ ᱦᱟᱛᱟᱣ ᱠᱟᱛᱮ ᱩᱱᱤ ᱦᱚᱸ ᱚᱱᱠᱟ, ᱦᱮᱸ, ᱚᱱᱠᱟᱭ ᱨᱚᱲ ᱠᱟᱫᱟ᱾ ᱟᱨ ᱵᱟᱠᱷᱟᱡ ᱞᱟᱦᱟ ᱨᱮᱫᱚᱧ ᱢᱮᱱ ᱠᱟᱣᱫᱮᱭᱟ, ᱵᱟᱞᱮ ᱟᱹᱠᱷᱨᱤᱧᱟ, ᱥᱟᱸᱜᱮ ᱜᱮᱭᱟᱞᱮ᱾ ᱟᱨ ᱩᱱᱤ ᱛᱚᱵᱮ ᱪᱮᱫ ᱮ ᱢᱮᱱᱫᱟ, ᱡᱟᱦᱟᱸᱭ ᱟᱹᱠᱷᱨᱤᱧᱮᱫ ᱠᱟᱱ ᱩᱱᱤ? ᱩᱱᱤ ᱫᱚ ᱮᱱᱛᱮ ᱮ ᱢᱮᱱᱫᱟ, ᱤᱧ ᱫᱚᱧ ᱟᱹᱠᱷᱨᱤᱧ ᱜᱮᱭᱟ᱾ ᱟᱹᱠᱷᱨᱤᱧ ᱜᱮᱭᱟ, ᱚᱱᱠᱟᱭ ᱫᱟᱭ᱾ ᱟᱞᱮ ᱫᱚᱞᱮ ᱢᱮᱱᱫᱟ, ᱵᱟᱞᱮ ᱟᱹᱠᱷᱨᱤᱧ ᱦᱚᱪᱚᱣᱟᱜᱼᱟ᱾ ᱟᱡ ᱡᱚᱢ ᱜᱩᱡᱩᱜ ᱞᱟᱹᱜᱤᱫ ᱢᱟᱞᱮ ᱟᱡ ᱡᱚᱢ ᱜᱩᱡᱩᱜ ᱞᱟᱹᱜᱤᱫ ᱢᱟ ᱯᱟᱨᱟᱵᱟᱹᱨᱤ ᱛᱮᱞᱮ ᱦᱤᱥᱟᱹᱣ ᱟᱠᱟᱫ, ᱫᱟᱱᱟ ᱯᱟᱹᱱᱤ ᱫᱚᱭ ᱠᱟᱢᱟᱣ ᱮᱱᱛᱮ ᱟᱨᱡᱟᱣ ᱫᱟᱭ, ᱡᱚᱢ ᱮᱫᱟᱭ, ᱚᱱᱟ ᱨᱮᱭᱟᱜ ᱵᱟᱞᱮ ᱛᱚᱠᱷᱚᱱ ᱠᱟᱱᱟ ᱥᱮ ᱵᱟᱞᱮ ᱦᱤᱥᱟᱹᱭᱮᱫᱟ᱾ ᱟᱢᱮᱢ ᱪᱤᱠᱟᱭ ᱛᱟᱢ ᱪᱚ᱾ ᱟᱢ ᱥᱩᱫ ᱥᱟᱴᱷᱟ ᱥᱟᱴᱷᱟᱭ ᱢᱮ ᱟᱨ ᱡᱚᱢ ᱢᱮ, ᱟᱹᱠᱷᱨᱤᱧ ᱫᱚ ᱵᱟᱞᱮ ᱟᱲᱟᱜᱟ᱾ ᱟᱹᱠᱷᱨᱤᱧ ᱫᱚ ᱵᱟᱯᱮ ᱟᱲᱟᱜᱟ᱾ ᱵᱟᱞᱮ ᱟᱲᱟᱜᱟ᱾ ᱛᱚ ᱱᱚᱜᱼᱚᱭ ᱯᱮ ᱟᱸᱡᱚᱢ ᱠᱮᱫ, ᱱᱩᱠᱩᱣᱟᱜ ᱦᱚᱸ, ᱱᱩᱠᱩᱣᱟᱜ ᱱᱚᱝᱠᱟᱱᱟᱜ ᱠᱟᱛᱷᱟ ᱠᱟᱱᱟ, ᱡᱟᱦᱟᱸ ᱫᱚ ᱱᱩᱠᱩ ᱟᱵᱚ ᱥᱚᱢᱟᱡᱽ ᱨᱮ ᱟᱹᱰᱤ ᱩᱛᱟᱹᱨ ᱱᱚᱝᱠᱟᱱᱟᱜ ᱠᱟᱛᱷᱟ ᱵᱩᱡᱷᱟᱹᱜ ᱠᱟᱱᱟ, ᱵᱟᱰᱟᱭᱚᱜ ᱠᱟᱱᱟ, ᱡᱟᱦᱟᱸ ᱫᱚ ᱟᱵᱚᱣᱟᱜ ᱡᱟᱭᱜᱟ ᱡᱚᱢᱤ ᱱᱤᱛ ᱦᱚᱸ ᱥᱩᱨᱚᱠᱪᱷᱤᱛ ᱵᱟᱹᱱᱩᱜᱼᱟ᱾ ᱟᱨ ᱟᱵᱚ ᱨᱮᱱ ᱦᱚᱲ ᱜᱮ, ᱟᱯᱱᱟᱨ ᱦᱚᱲ ᱜᱮ ᱱᱚᱝᱠᱟ ᱡᱟᱭᱜᱟ ᱨᱮᱱ ᱵᱮᱱᱮᱵᱟᱹᱭᱨᱤ ᱠᱚ ᱵᱮᱱᱟᱜ ᱠᱟᱱᱟ ᱟᱨ ᱱᱚᱜᱼᱚ ᱱᱚᱝᱠᱟ ᱡᱟᱭᱜᱟ ᱠᱚ ᱟᱹᱠᱷᱨᱤᱧᱮᱫ ᱠᱟᱱᱟ᱾ ᱱᱚᱝᱠᱟᱱᱟᱜ ᱥᱚᱢᱚᱥᱥᱟ ᱟᱹᱰᱤ ᱩᱛᱟᱹᱨ ᱢᱮᱱᱟᱜᱼᱟ᱾ ᱟᱨ ᱡᱟᱦᱟᱸ ᱱᱚᱜᱼᱚᱭ ᱱᱩᱠᱩᱣᱟᱜ ᱯᱮ ᱟᱸᱡᱚᱢ ᱪᱩᱠᱟᱹᱣ ᱠᱮᱫᱟ, ᱱᱚᱝᱠᱟᱱᱟᱜ ᱟᱹᱰᱤ ᱟᱸᱴ ᱥᱚᱢᱚᱥᱥᱟ ᱢᱮᱱᱟᱜᱼᱟ᱾ ᱟᱫᱚ ᱱᱩᱠᱩᱣᱟᱜ ᱟᱸᱡᱚᱢ ᱠᱟᱛᱮ ᱟᱯᱮᱭᱟᱜ ᱢᱚᱱᱮ ᱨᱮ ᱡᱟᱦᱟᱸ ᱯᱮ ᱜᱟᱱᱰᱚᱱᱟ, ᱚᱱᱟ ᱠᱚᱢᱮᱱᱴ ᱠᱟᱛᱮ ᱡᱟᱹᱨᱩᱲ ᱯᱮ ᱥᱟᱞᱦᱟ ᱯᱮ ᱮᱢᱚᱜᱼᱟ᱾ ᱢᱟ, ᱱᱮᱜᱼᱮ ᱱᱤᱱᱟᱹᱜ ᱜᱮᱭᱟ ᱛᱮᱦᱮᱧᱟᱜ ᱵᱷᱤᱰᱤᱭᱳ ᱫᱚ, ᱱᱚᱰᱮ ᱜᱤᱧ ᱢᱩᱪᱟᱹᱫ ᱠᱟᱜ ᱠᱟᱱᱟ᱾ ᱟᱨ ᱡᱟᱦᱟᱸᱭ ᱜᱮ ᱪᱮᱱᱮᱞ ᱨᱮ ᱱᱟᱣᱟ ᱢᱮᱱᱟᱜ ᱯᱮᱭᱟ, ᱮᱸᱰᱮᱠᱷᱟᱱ ᱪᱮᱱᱮᱞ ᱥᱟᱵᱥᱠᱨᱟᱭᱤᱵ ᱠᱟᱛᱟᱵᱚᱱ ᱯᱮ᱾ ᱟᱨᱦᱚᱸ ᱱᱚᱝᱠᱟ ᱜᱮ ᱱᱟᱣᱟ ᱴᱷᱟᱶ, ᱱᱟᱣᱟ ᱥᱚᱢᱚᱭ ᱨᱮ ᱟᱨᱦᱚᱸ ᱱᱚᱝᱠᱟ ᱜᱮᱵᱚᱱ ᱧᱟᱯᱟᱢᱟ᱾ ᱢᱟ ᱛᱮᱦᱮᱧ ᱫᱚ ᱤᱱᱟᱹᱜ ᱜᱮ, ᱥᱟᱱᱟᱢ ᱠᱚ ᱤᱧ ᱯᱟᱦᱴᱟ ᱥᱮᱫ ᱨᱮ ᱢᱩᱪᱟᱹᱫ ᱨᱮ ᱡᱚᱦᱟᱨ᱾